ᱡᱚᱦᱟᱨ ᱜᱮ ᱡᱚᱛᱚ ᱠᱚ, ᱟᱨ ᱢᱤᱫᱴᱟᱝ ᱢᱤᱱᱤ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱱᱚᱰᱮ ᱥᱮᱛᱟᱜ ᱥᱮᱛᱟᱜ ᱵᱮᱨᱮᱫ ᱠᱟᱛᱮ ᱤᱧ ᱚᱠᱟ ᱠᱚ ᱵᱷᱮᱡᱟ ᱠᱟᱫᱤᱧᱟ, ᱠᱮᱱᱴᱤᱱ ᱠᱚ ᱵᱷᱮᱡᱟ ᱠᱟᱫᱤᱧᱟ᱾ ᱥᱮᱛᱟᱜ ᱥᱮᱛᱟᱜ ᱤᱧ 8ᱴᱟ ᱨᱮ ᱠᱷᱩᱞᱟᱹᱜᱼᱟ, ᱵᱟᱝ, 8ᱴᱟ ᱨᱮᱫᱚ ᱵᱟᱝᱜᱮ, ᱦᱳᱭ, 7:45 ᱨᱤᱧ ᱥᱮᱴᱮᱨ ᱠᱟᱱᱟ, ᱮᱱᱨᱮᱦᱚᱸ ᱩᱱᱟᱹᱜ ᱵᱷᱤᱲ, ᱤᱧᱟᱹᱜ ᱞᱟᱜᱟᱜ ᱜᱮ ᱵᱟᱝ᱾ ᱟᱨ ᱡᱚᱛᱚ ᱠᱷᱚᱱ ᱫᱩᱠ ᱠᱟᱛᱷᱟ ᱪᱮᱫ ᱮᱱᱟ, ᱞᱟᱭᱤᱱ ᱨᱮ ᱛᱟᱦᱮᱸ ᱡᱷᱩᱞᱟᱹᱧ ᱞᱟᱜᱟᱣ ᱞᱮᱱ ᱛᱟᱦᱮᱸ, ᱟᱨ ᱡᱷᱩᱞᱟᱹ ᱫᱚ ᱤᱧᱟᱹᱜ ᱠᱩᱢᱵᱽᱲᱩᱭᱮᱱᱟ ᱡᱷᱩᱞᱟᱹ ᱱᱚᱰᱮ ᱠᱷᱚᱱ᱾ ᱛᱟᱭᱚᱢ ᱛᱮ ᱱᱟᱣᱟᱱᱟᱜ ᱡᱷᱩᱞᱟᱹ ᱠᱤᱨᱤᱧ ᱠᱮᱫᱟᱹᱧ, ᱚᱱᱟ ᱨᱮ ᱥᱠᱟᱨᱯᱷ ᱛᱚᱞ ᱠᱮᱫᱟᱹᱧ, ᱧᱩᱛᱩᱢ ᱠᱚ ᱚᱞ ᱠᱮᱫᱟᱹᱧ, ᱟᱨ ᱵᱟᱥ ᱞᱟᱭᱤᱱ ᱨᱮ ᱞᱟᱜᱟᱣ ᱠᱮᱫᱟᱹᱧ, ᱟᱨ ᱚᱱᱟ ᱥᱩᱨ ᱨᱮᱜᱤᱧ ᱫᱩᱲᱩᱵ ᱟᱠᱟᱱᱟ᱾ ᱢᱟᱲᱟᱝ ᱛᱮ ᱮᱴᱟᱜ ᱥᱮᱫ ᱨᱤᱧ ᱫᱩᱲᱩᱵ ᱟᱠᱟᱱᱟ᱾ ᱛᱟᱭᱚᱢ ᱛᱮᱧ ᱧᱮᱞ ᱠᱮᱫ ᱠᱤᱱᱟ ᱥᱮ ᱱᱩᱜᱼᱩ ᱱᱩᱠᱤᱱ ᱧᱮᱞ ᱠᱟᱱ ᱥᱮ ᱵᱩᱰᱷᱤ, ᱱᱩᱜᱼᱩ ᱱᱩᱠᱤᱱ ᱠᱤᱱ ᱪᱚᱨ ᱟᱠᱟᱫᱤᱧ ᱵᱮᱜᱽ᱾ लेकिन मैं कुछ नहीं बोल पाई, बस नहीं बोल पाई। ᱤᱱᱟᱹ ᱛᱟᱨᱯᱚᱨᱮ ᱱᱚᱰᱮ ᱦᱚᱸ ᱵᱷᱤᱲ ᱧᱮᱞᱮᱫ ᱯᱮ, ᱱᱚᱣᱟ ᱨᱮ ᱩᱱᱟᱹᱜ ᱥᱚᱠᱛᱚ ᱵᱷᱤᱲ ᱟᱠᱟᱱᱟ ᱦᱟᱸᱜ, ᱡᱚᱛᱚ ᱨᱮ ᱵᱷᱤᱲ ᱟᱠᱟᱱᱟ, ᱯᱟᱛᱟ ᱱᱮᱭ ᱮᱥᱮ ᱵᱩᱡᱷᱟᱹᱜ ᱠᱟᱱᱟ ᱠᱤ ᱵᱟᱥ᱾ ᱛᱟᱭᱚᱢ ᱛᱮ ᱱᱮᱠᱥᱴ ᱴᱟᱭᱤᱢ ᱠᱷᱚᱱ ᱫᱚ ᱪᱮᱠᱟ ᱠᱮᱫᱟᱹᱧ, ᱱᱚᱣᱟ ᱰᱨᱚ ᱠᱚᱧ ᱫᱚᱦᱚ ᱠᱮᱫᱟ, ᱰᱨᱚ ᱨᱟᱜ ᱠᱚ ᱡᱚᱛᱚ ᱵᱷᱤᱰᱤᱭᱳ ᱠᱮᱫᱟᱹᱧ᱾ ᱟᱨ ᱩᱱᱟᱹᱜ ᱜᱷᱟᱹᱲᱤᱡ ᱣᱮᱴ ᱠᱟᱛᱮ ᱪᱮᱫ ᱤᱧ ᱧᱟᱢ ᱠᱮᱭᱟ? ᱱᱚᱣᱟ ᱠᱷᱟᱹᱞᱤ ᱠᱷᱟᱹᱞᱤ ᱨᱮᱠ, ᱵᱟᱠᱷᱟᱱ ᱥᱳᱱ ᱯᱟᱯᱲᱤ, ᱵᱟᱠᱷᱟᱱ ᱱᱚᱣᱟ ᱪᱤᱯᱥ, ᱠᱩᱨᱠᱩᱨᱮ᱾ ᱟᱨ ᱱᱚᱣᱟ ᱠᱚ ᱪᱤᱠᱟᱹᱭᱟᱹᱧ? ᱤᱧ ᱱᱚᱣᱟ ᱠᱚᱫᱚ ᱵᱟᱹᱧ ᱡᱚᱢᱟ ᱮᱥᱮ ᱫᱚ᱾ ᱯᱷᱤᱨ ᱵᱷᱤ ᱡᱟᱦᱟᱱᱟᱜ ᱛᱷᱚᱲᱟ ᱢᱚᱲᱟ ᱥᱚᱯᱤᱝ ᱠᱮᱭᱟᱹᱧ ᱟᱨ ᱱᱚᱰᱮ ᱵᱟᱹᱞᱴᱤᱱ ᱯᱷᱨᱤ ᱧᱟᱢ ᱟᱠᱟᱫᱟᱹᱧ ᱤᱭᱟᱹ ᱥᱟᱶ, ᱪᱮᱫ ᱠᱚ ᱢᱮᱱᱟ, ᱥᱟᱨᱟᱯ ᱥᱟᱶ, ᱦᱮᱱᱠᱳ ᱥᱟᱶ, ᱦᱮᱱᱠᱳ ᱥᱟᱨᱟᱯ ᱥᱟᱶ᱾ ᱵᱟᱥ, ᱱᱚᱝᱠᱟ ᱜᱮ ᱛᱟᱦᱮᱸ ᱞᱮᱱ ᱛᱤᱧᱟᱹ᱾ ᱟᱨ ᱤᱱᱟᱹᱜ ᱢᱮᱦᱱᱚᱛ ᱠᱤᱧ ᱜᱚᱴᱟ ᱫᱤᱱ, ᱤᱧᱟᱹᱜ ᱱᱚᱢᱵᱚᱨ ᱛᱤᱱ ᱨᱮ ᱥᱮᱴᱮᱨ ᱠᱟᱱᱟ ᱵᱟᱰᱟᱭ ᱯᱮ? 3 ᱵᱟᱡᱮ᱾ ᱛᱚ ᱚᱱᱟ ᱠᱚ ᱡᱚᱢ ᱠᱟᱛᱮ ᱦᱮᱡ ᱮᱱᱟᱹᱧ᱾ ᱴᱟᱴᱟ, ᱵᱟᱭ ᱵᱟᱭ᱾